ᱡᱚᱦᱟᱨ᱾ ᱛᱮᱦᱮᱧ ᱟᱯᱮ ᱛᱟᱞᱟᱨᱮ ᱢᱤᱫᱴᱮᱱ ᱱᱟᱣᱟ ᱥᱟᱸᱫᱮᱥ ᱥᱮ ᱨᱟᱹᱥᱠᱟᱹ ᱠᱷᱚᱵᱚᱨ ᱛᱤᱧ ᱥᱮᱴᱮᱨᱮᱱᱟ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱵᱟᱝᱞᱟ ᱥᱚᱥᱭᱚ ᱵᱤᱢᱟ 2024, ᱨᱚᱵᱤ ᱥᱚᱥᱭᱚ᱾ ᱪᱟᱹᱥᱤ ᱠᱚ ᱞᱟᱹᱜᱤᱫ ᱨᱟᱹᱥᱠᱟᱹ ᱠᱷᱚᱵᱚᱨ, ᱡᱟᱦᱟᱸᱭ ᱪᱟᱹᱥᱤ ᱠᱚ ᱵᱟᱝᱞᱟ ᱥᱚᱥᱭᱚ ᱵᱤᱢᱟ ᱨᱮ 2024 ᱨᱚᱵᱤ ᱥᱚᱥᱭᱚ ᱨᱮ ᱟᱵᱮᱫᱚᱱ ᱯᱷᱨᱚᱢ ᱯᱮ ᱡᱚᱢᱟ ᱟᱠᱟᱫᱟ, ᱵᱤᱥᱮᱥ ᱠᱟᱭᱛᱮ ᱡᱟᱦᱟᱸᱭ ᱟᱹᱞᱩ ᱨᱮᱱᱟᱜ ᱵᱤᱢᱟ ᱠᱚ ᱠᱚᱨᱟᱣ ᱟᱠᱟᱫᱟ, ᱩᱱᱠᱩ ᱪᱟᱹᱥᱤ ᱠᱚ ᱯᱷᱚᱥᱚᱞ ᱠᱷᱚᱛᱤ ᱨᱮᱱᱟᱜ ᱴᱟᱠᱟ ᱠᱚ ᱧᱟᱢᱟ᱾ ᱨᱟᱡᱽᱡᱚ ᱥᱚᱨᱠᱟᱨ ᱵᱤᱢᱟ ᱥᱮ ᱯᱷᱚᱥᱚᱞ ᱠᱷᱚᱛᱤ ᱯᱩᱨᱚᱱ ᱨᱮᱱᱟᱜ ᱯᱩᱨᱟᱹ ᱴᱟᱠᱟᱭ ᱮᱢᱚᱜ ᱠᱟᱱᱟᱭ᱾ ᱨᱟᱡᱽᱡᱚ ᱥᱚᱨᱠᱟᱨ ᱪᱟᱞᱟᱣᱮᱱ 14/6/2024 ᱛᱟᱹᱨᱤᱠᱷ ᱨᱮ ᱵᱤᱢᱟ ᱨᱮᱱᱟᱜ ᱴᱟᱠᱟᱭ ᱨᱤᱞᱤᱡᱽ ᱟᱠᱟᱫᱟᱭ᱾ ᱥᱟᱱᱟᱢ ᱠᱚ ᱱᱤᱡᱮ ᱱᱤᱡᱮ ᱮᱠᱟᱣᱩᱱᱴ ᱪᱮᱠ ᱛᱟᱵᱚᱱ ᱯᱮ, ᱴᱟᱠᱟ ᱚᱞᱨᱮᱰᱤ ᱮᱠᱟᱣᱩᱱᱴ ᱨᱮ ᱠᱨᱮᱰᱤᱴ ᱟᱠᱟᱱᱟ᱾ ᱴᱟᱠᱟ ᱠᱨᱮᱰᱤᱴ ᱨᱮᱱᱟᱜ ᱢᱤᱫᱴᱮᱱ ᱯᱨᱚᱢᱟᱱ ᱥᱚᱨᱩᱯ ᱢᱤᱫᱴᱮᱱ ᱫᱮᱠᱷᱟᱣ ᱟᱯᱮ ᱠᱟᱱᱟ᱾ ᱱᱚᱰᱮ ᱧᱮᱞ ᱯᱮ, ᱟᱹᱞᱩ ᱨᱮᱱᱟᱜ ᱵᱤᱢᱟᱭ ᱠᱚᱨᱟᱣ ᱞᱮᱫᱟᱭ᱾ ᱵᱟᱸᱠᱩᱲᱟ ᱡᱮᱞᱟ, ᱨᱟᱭᱯᱩᱨ ᱵᱞᱚᱠ, ᱟᱹᱞᱩ ᱡᱟᱦᱟᱸ ᱯᱚᱨᱤᱢᱟᱱ ᱛᱟᱭ, ᱴᱟᱠᱟ ᱨᱮᱱᱟᱜ ᱯᱚᱨᱤᱢᱟᱱ᱾ ᱱᱚᱣᱟ ᱯᱮ ᱧᱮᱞ ᱠᱮᱫᱟ ᱡᱮ ᱩᱱᱤ ᱟᱵᱮᱫᱚᱱ ᱞᱮᱫᱟᱭ, ᱚᱱᱟ ᱨᱮᱱᱟᱜ ᱯᱨᱚᱢᱟᱱ ᱛᱟᱭ᱾ ᱤᱱᱟᱹ ᱛᱟᱭᱱᱚᱢ ᱴᱟᱠᱟ ᱱᱚᱰᱮ ᱯᱮ ᱧᱟᱢ ᱮᱫᱟ, 14 ᱡᱩᱱ 2024 ᱴᱟᱠᱟ ᱠᱨᱮᱰᱤᱴ ᱟᱠᱟᱱ ᱛᱟᱭᱟ, 1924 ᱴᱟᱠᱟ᱾ ᱴᱟᱠᱟᱭ ᱮᱢ ᱠᱟᱫᱟᱭ ᱵᱟᱡᱟᱡᱽ ᱮᱞᱤᱭᱟᱱᱥ, ᱢᱟᱱᱮ ᱚᱱᱟ ᱯᱷᱚᱥᱚᱞ ᱵᱤᱢᱟ ᱥᱮ ᱨᱚᱵᱤ ᱥᱚᱥᱭᱚ ᱨᱮᱱᱟᱜ ᱡᱟᱦᱟᱸ ᱯᱷᱚᱥᱚᱞ ᱛᱟᱦᱮᱸ ᱠᱟᱱᱟ, ᱚᱱᱟ ᱨᱮᱱᱟᱜ ᱯᱩᱨᱟᱹ ᱵᱤᱢᱟ ᱴᱮᱱᱰᱟᱨ ᱦᱟᱛᱟᱣ ᱞᱮᱫᱟᱭ ᱵᱟᱡᱟᱡᱽ ᱮᱞᱤᱭᱟᱱᱥ᱾ ᱩᱱᱤ ᱴᱟᱠᱟᱭ ᱠᱨᱮᱰᱤᱴ ᱠᱟᱫᱟᱭ 14/6/2024 ᱛᱟᱹᱨᱤᱠᱷ ᱨᱮ 1924 ᱴᱟᱠᱟ᱾ ᱢᱟ ᱮᱱᱠᱷᱟᱱ ᱟᱯᱮ ᱦᱚᱸ ᱱᱤᱡᱮ ᱱᱤᱡᱮᱨᱟᱜ ᱮᱠᱟᱣᱩᱱᱴ ᱪᱮᱠ ᱛᱟᱵᱚᱱ ᱯᱮ, ᱡᱟᱦᱟᱸᱭ ᱠᱚ ᱟᱹᱞᱩ ᱨᱮᱱᱟᱜ ᱵᱤᱢᱟ ᱠᱚᱨᱟᱣ ᱦᱮᱱᱟᱜ ᱛᱟᱯᱮᱭᱟ᱾ ᱱᱤᱭᱟᱹ ᱜᱮ ᱛᱮᱦᱮᱧᱟᱜ ᱠᱷᱚᱵᱚᱨ ᱫᱚ ᱛᱟᱦᱮᱸ ᱠᱟᱱᱟ, ᱥᱮ ᱞᱮᱴᱮᱥᱴ ᱟᱯᱰᱮᱴ ᱫᱚ ᱱᱚᱣᱟ ᱜᱮ᱾ ᱢᱟ ᱮᱱᱠᱷᱟᱱ ᱡᱚᱦᱟᱨ᱾